ᱵᱟᱨ ᱨᱚ ᱟᱹᱰᱤ ᱥᱚᱠᱛᱚ ᱦᱤᱡᱩᱜᱼᱟ᱾ ᱥᱤᱵᱤᱞ ᱠᱟᱱᱟ ᱥᱮ ᱵᱟᱝ? ᱦᱳᱭ᱾ ᱱᱮ? ᱥᱤᱵᱤᱞ ᱜᱮᱭᱟ? ᱪᱚᱞᱚ, ᱱᱚᱣᱟ ᱠᱚᱫᱚ ᱡᱚᱢ ᱦᱩᱭᱱᱟ᱾ ᱠᱤᱱ ᱥᱮᱛᱟᱜ ᱥᱮᱛᱟᱜ ᱨᱮ ᱱᱩᱠᱤᱱ ᱫᱩᱲᱩᱵ ᱟᱠᱟᱱᱟ ᱠᱤᱱ᱾ ᱱᱩᱠᱤᱱ ᱪᱟᱞᱟᱜ ᱠᱟᱱᱟ ᱠᱤᱱ ᱠᱷᱮᱞ ᱮᱱᱮᱡ᱾ ᱟᱹᱰᱤ ᱢᱚᱡᱟ ᱠᱤᱱ ᱧᱮᱞ ᱢᱮ᱾ ᱥᱚᱠᱛᱚ ᱠᱤᱱ ᱠᱷᱮᱞᱳᱭᱟ ᱠᱤᱱ ᱮᱠᱞᱟ ᱜᱮ᱾ ᱟᱨ ᱠᱟᱹᱞᱩ ᱪᱮᱫ ᱠᱚ ᱯᱟᱱᱛᱮ ᱵᱟᱲᱟᱭᱮᱫ ᱠᱟᱱᱟ᱾ ᱮ ᱠᱟᱹᱞᱩ! ᱠᱟᱹᱞᱩ! ᱚᱠᱟ ᱠᱟᱱᱟ? ᱵᱟᱝ ᱟᱸᱡᱚᱢ ᱟᱠᱟᱫ ᱠᱷᱟᱱ ᱫᱟᱹᱲ ᱠᱟᱛᱮ ᱦᱮᱡ ᱜᱚᱫᱟᱭ᱾ ᱠᱟᱹᱞᱩ! ᱮᱠᱫᱚᱢ ᱫᱟᱹᱲ ᱠᱟᱛᱮ ᱦᱮᱡ ᱮᱱᱟ ᱠᱟᱱᱟ, ᱦᱤᱡᱩᱜ ᱠᱟᱱᱟ᱾ ᱟᱨ ᱱᱚᱣᱟ ᱪᱮᱫ ᱠᱟᱱᱟ ᱜᱟᱛᱮ ᱠᱚ? ᱛᱟᱨᱵᱩᱡᱽ᱾ ᱛᱟᱨᱵᱩᱡᱽ᱾ ᱥᱟᱱᱟᱢ ᱜᱟᱛᱮ ᱠᱚ ᱡᱚᱦᱟᱨ᱾ ᱛᱮᱦᱮᱧᱟᱜ ᱱᱚᱣᱟ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱜᱼᱚ ᱱᱚᱣᱟ ᱛᱟᱨᱵᱩᱡᱽ ᱞᱮ ᱡᱚᱢᱟ ᱛᱮᱦᱮᱧ ᱫᱚ᱾ ᱟᱨ ᱱᱤᱛᱚᱜ ᱥᱤᱛᱩᱝ ᱠᱟᱱᱟ ᱥᱮ, ᱦᱮᱸ ᱥᱮ? ᱛᱚ ᱟᱹᱰᱤ ᱵᱮᱥ ᱥᱤᱛᱩᱝ᱾ ᱟᱞᱚ ᱟᱹᱨᱩᱵ, ᱱᱤᱛᱚᱜ ᱟᱹᱨᱩᱵ ᱦᱩᱭᱩᱜᱼᱟ, ᱩᱥᱠᱮ ᱵᱟᱫ ᱞᱮ ᱜᱮᱫᱟ, ᱟᱹᱨᱩᱵ ᱦᱩᱭᱩᱜᱼᱟ᱾ ᱟᱨ ᱤᱧ ᱦᱟᱸᱰᱮ ᱛᱷᱟᱹᱨᱤ ᱥᱟᱵ ᱠᱟᱹᱧ᱾ ᱚᱱᱟ ᱦᱚᱞᱟ ᱞᱮ ᱦᱟᱛᱟᱣ ᱠᱟᱜᱼᱟ, ᱤᱭᱟᱹ ᱵᱮᱲᱟ, ᱟᱨ ᱟᱹᱭᱩᱵ ᱵᱮᱲᱟ᱾ ᱟᱨ ᱤᱧ ᱱᱟᱰᱮ ᱛᱷᱟᱹᱨᱤ ᱥᱟᱵ ᱟᱹᱧ᱾ 30 ᱴᱟᱠᱟ᱾ ᱛᱚ ᱱᱤᱛᱚᱜ ᱫᱚ ᱠᱤᱪᱷᱩ ᱠᱚᱢ ᱫᱷᱟᱨᱟ ᱜᱮᱭᱟ ᱥᱮ, ᱟᱨ ᱠᱤᱪᱷᱩ ᱫᱤᱱ ᱠᱷᱟᱱ ᱫᱚᱢᱮ ᱫᱟᱢᱚᱜᱼᱟ ᱱᱟᱦᱟᱜ, 40 ᱴᱟᱠᱟ, 50 ᱴᱟᱠᱟ᱾ तो फिर लाएगा तरबूज। हाँ, फिर लाएगा। ᱡᱚᱢ ᱥᱟᱱᱟ ᱠᱟᱜ ᱠᱟᱱᱟ᱾ ᱪᱚᱞᱚ, ᱛᱚ ᱞᱮ ᱜᱮᱫ ᱞᱮᱜᱮ, ᱟᱹᱨᱩᱵ ᱞᱮᱜᱮ ᱵᱚᱱ ᱢᱟᱲᱟᱝ᱾ ᱪᱚᱞᱚ, ᱟᱹᱨᱩᱵ ᱞᱮᱜᱮ ᱵᱚᱱ ᱢᱟᱲᱟᱝ᱾ ᱪᱤᱠᱟᱹᱭ? ᱟᱨ ᱵᱚᱱ ᱜᱮᱫᱮᱭᱟ᱾ ᱢᱤᱫ ᱛᱷᱟᱹᱨᱤ᱾ ᱟᱨ ᱱᱚᱜᱼᱚᱭ ᱛᱟᱞᱮ ᱛᱚᱨᱵᱩᱡᱽ ᱟᱨ ᱟᱹᱨᱩᱵ ᱮᱫᱟᱭ᱾ ᱟᱨ ᱱᱤᱛᱚᱜ ᱫᱚᱵᱚᱱ ᱜᱮᱫᱟ᱾ ᱱᱟᱦᱟᱜ ᱛᱟᱞᱮ ᱛᱚᱨᱵᱩᱡᱽ᱾ हमको भी खाना है। ᱠᱷᱟᱹᱞᱤ ᱡᱚᱢ ᱞᱟᱜᱟᱱ ᱠᱤᱱ ᱦᱚᱨᱚᱵᱚᱨᱚᱜ ᱠᱟᱱᱟ᱾ ᱟᱨ ᱱᱚᱜᱼᱚ ᱱᱚᱰᱮ ᱠᱮᱪᱟᱜ ᱟᱠᱟᱱᱟ, ᱦᱚᱞᱟ ᱨᱮ ᱦᱟᱛᱟᱣ ᱫᱚ ᱥᱮ ᱱᱚᱜᱼᱚᱭ ᱛᱟᱹᱨᱤ᱾ ᱱᱮ ᱱᱚᱣᱟ ᱫᱚ ᱟᱢ ᱜᱮ᱾ ᱡᱚᱢ ᱢᱮ ᱢᱟ᱾ ᱪᱮᱫᱟᱜ ᱥᱮ? ᱦᱟᱴ᱾ हमको भी दो। ᱟᱨ ᱡᱚᱛᱚ ᱫᱚ ᱵᱟᱞᱮ ᱡᱚᱢᱟ, ᱟᱫᱷᱟ ᱫᱚᱵᱚ ᱥᱟᱨᱮᱡ ᱠᱟᱜᱼᱟ᱾ ᱱᱚᱰᱮ ᱠᱤᱪᱷᱩ ᱢᱮᱱᱟᱜᱼᱟ᱾ ᱟᱨ ᱵᱤᱞᱤ ᱟᱠᱟᱱᱟ᱾ ᱤᱧ ᱫᱚ ᱛᱤ ᱟᱹᱨᱩᱵ ᱠᱟᱛᱮ ᱦᱤᱡᱩᱜ ᱠᱟᱹᱱᱟᱹᱧ᱾ ᱟᱹᱨᱩᱵ ᱵᱟᱝ ᱟᱹᱨᱩᱵ ᱟᱠᱟᱱᱟ, ᱟᱨ ᱟᱹᱨᱩᱵ ᱵᱟᱝ ᱪᱟᱞᱟᱣ ᱜᱚᱫ ᱮᱱᱟ᱾ ᱫᱚ ᱟᱨ ᱮᱠᱴᱩ ᱫᱟᱨᱮ ᱜᱮ ᱢᱤᱫ ᱫᱚ᱾ ᱚᱸᱰᱮ ᱫᱚ? ᱱᱚᱣᱟ ᱫᱚ ᱚᱸᱰᱮ ᱫᱚ? ᱚᱱᱟ ᱦᱚᱯᱚᱱ ᱜᱮᱭᱟ᱾ ᱢᱮᱨᱟ ᱵᱷᱤ᱾ ᱛᱚ, ᱟᱨ ᱱᱤᱛᱚᱜ ᱮᱱᱟᱱ ᱵᱞᱚᱜ ᱤᱧ ᱥᱴᱟᱨᱴ ᱮᱜᱼᱟ, ᱟᱨ ᱮᱱᱟᱱ ᱫᱚ ᱪᱮᱫ ᱦᱩᱭᱮᱱᱟ, ᱥᱚ ᱢᱤᱫᱴᱤᱡ ᱠᱩᱠᱤᱝ ᱵᱞᱚᱜ ᱠᱚᱨᱟᱣ ᱤᱧ ᱛᱟᱦᱮᱸ ᱥᱮ, ᱟᱨ ᱩᱱᱤ ᱫᱚ ᱡᱚᱢ ᱪᱷᱩᱴᱟᱹᱣ ᱮᱱᱟ, ᱜᱮᱫ ᱟᱠᱟᱫ ᱤᱧ ᱥᱮ᱾ ᱦᱮᱸ? ᱡᱚᱢ ᱪᱷᱩᱴᱟᱹᱣ ᱮᱱᱟ᱾ ᱱᱤᱭᱟᱹ ᱦᱚᱸ ᱡᱚᱢᱮᱫ ᱫᱚᱭ᱾ ᱡᱚᱢ ᱢᱟᱭ ᱚᱱᱟ, ᱪᱮᱛᱟᱱ ᱟᱞᱚ ᱡᱚᱢ ᱢᱟᱭ᱾ ᱛᱚ ᱮᱱᱟᱱ ᱠᱩᱠᱤᱝ ᱵᱞᱚᱜ ᱠᱚᱨᱟᱣ ᱤᱧ, ᱛᱚ ᱮᱱᱟᱱ ᱥᱮᱛᱟᱜ ᱫᱚ ᱵᱟᱹᱧ ᱵᱞᱚᱜ ᱥᱴᱟᱨᱴ ᱮᱜᱼᱟ, ᱛᱚ ᱱᱤᱛᱚᱜ ᱱᱟᱦᱟᱜ ᱵᱞᱚᱜ ᱤᱧ ᱦᱮᱡ ᱟᱠᱟᱱᱟ ᱥᱮ᱾ ᱟᱨ ᱩᱱᱤ ᱪᱮᱫ ᱞᱮᱠᱟ ᱡᱚᱢ ᱵᱟᱝ ᱞᱮᱫᱟ᱾ ᱯᱩᱨᱟᱹ ᱪᱮᱛᱟᱱ ᱱᱚᱣᱟ ᱫᱚ ᱵᱟᱠᱚ ᱡᱚᱢᱟ, ᱱᱚᱣᱟ ᱵᱟᱠᱚ ᱡᱚᱢᱟ᱾ ᱚᱱᱟ ᱜᱤᱰᱤ ᱠᱟᱜ ᱢᱮ ᱫᱩ, ᱜᱤᱰᱤ ᱠᱟᱜ ᱢᱮ ᱫᱩ᱾ ᱜᱤᱰᱤ ᱠᱟᱜ ᱢᱮ ᱫᱩ᱾ ᱦᱚᱸ᱾ ᱴᱷᱤᱠ ᱜᱮᱭᱟ, ᱪᱚᱞᱚ ᱛᱚᱵᱮ ᱱᱤᱛᱚᱜ ᱠᱟᱴᱤᱝ ᱞᱮᱜᱮ᱾ ᱟᱨ ᱩᱥᱠᱮ ᱵᱟᱫ ᱫᱟᱠᱟ ᱠᱚ ᱡᱚᱢ ᱵᱟᱲᱟ ᱦᱩᱭᱩᱜᱼᱟ, ᱱᱚᱣᱟ ᱠᱤᱪᱷᱩ ᱡᱚᱢ ᱢᱟ ᱥᱮ᱾ ᱟᱨ ᱯᱚᱨᱮ ᱛᱮ ᱫᱟᱠᱟ ᱡᱚᱢ ᱦᱩᱭᱩᱜᱼᱟ᱾ ᱟᱨ 9 ᱛᱟᱹᱨᱤᱠᱷ ᱢᱮᱱ ᱤᱭᱟᱹ ᱠᱮᱜᱼᱟ ᱞᱮ ᱥᱮ, ᱜᱮᱫ ᱠᱮᱜᱼᱟ ᱞᱮ᱾ ᱟᱨ ᱦᱟᱹᱴᱤᱧ ᱦᱩᱭᱩᱜᱼᱟ ᱥᱮ᱾ ᱟᱨ ᱱᱩᱭ ᱫᱚ ᱜᱚᱴᱟ ᱜᱮ ᱡᱚᱢ, ᱢᱟᱱᱮ ᱟᱢ ᱫᱚ ᱜᱚᱴᱟ ᱜᱮ᱾ ᱟᱢ ᱫᱚ ᱜᱚᱴᱟ ᱜᱮ᱾ ᱫᱮ, ᱤᱧ ᱯᱞᱮᱴ ᱨᱮ ᱟᱢ ᱫᱚ ᱜᱚᱴᱟ ᱜᱮ ᱡᱚᱢ, ᱟᱢ ᱫᱚ ᱡᱚᱢ ᱫᱚᱦᱚᱭᱟ᱾ ᱢᱟ, ᱵᱟᱹᱱᱩᱜ ᱟᱨ ᱠᱟᱹᱴᱤᱡ ᱡᱚᱢ ᱢᱮ᱾ ᱵᱟᱝᱟ, ᱵᱟᱭ ᱫᱚᱨᱠᱟᱨ᱾ ᱦᱩᱭᱱᱟ? ᱵᱟᱝ᱾ ᱟᱨ ᱱᱚᱣᱟ ᱫᱚ ᱟᱞᱮ ᱯᱮ ᱦᱚᱲᱟᱜ ᱡᱚᱢ ᱟᱞᱮ, ᱟᱨ ᱢᱤᱫ ᱦᱚᱲ ᱛᱟᱞᱮ ᱩᱱᱤ ᱚᱲᱟᱜ ᱨᱮ ᱢᱮᱱᱟᱭ, ᱩᱱᱤ ᱫᱚ ᱵᱟᱝ ᱚᱰᱚᱠᱚᱜ ᱠᱟᱱᱟᱭ ᱥᱮ᱾ ᱪᱟᱨ ᱡᱚᱱ ᱢᱮᱱᱟᱜ ᱠᱚᱣᱟ᱾ ᱟᱨ ᱩᱱᱠᱩ ᱫᱚ ᱜᱚᱴᱟ ᱵᱟᱠᱷᱨᱟ ᱫᱚᱦᱚ ᱠᱟᱜ ᱠᱚᱫᱚ ᱱᱟᱜ ᱞᱮ᱾ ᱥᱮ, ᱯᱮ ᱦᱚᱲ ᱥᱮ᱾ ᱟᱨ ᱤᱧ ᱦᱚᱸ ᱩᱥᱠᱮ ᱵᱟᱫ ᱫᱟᱠᱟ ᱡᱚᱢᱟᱹᱧ, ᱛᱚ ᱱᱚᱣᱟ ᱠᱟᱹᱴᱤᱡ ᱡᱚᱢ हम खाना खा लिए। बाबा रे, इतना ज्यादा। ᱦᱩᱭᱱᱟ ᱥᱮ, ᱜᱚᱴᱟ ᱜᱚᱴᱟ ᱴᱷᱤᱠ ᱜᱮᱭᱟ ᱥᱮ? ᱱᱚᱣᱟ ᱴᱷᱤᱠ ᱜᱮᱭᱟ ᱥᱮ? ᱟᱪᱪᱷᱟ, ᱵᱟᱹᱵᱩ ᱫᱚ ᱠᱟᱹᱴᱤᱡ ᱰᱷᱮᱨ ᱧᱚᱜ ᱠᱟᱭᱟᱞᱮ, ᱢᱟᱱᱮ, ᱟᱨ ᱱᱚᱣᱟ ᱫᱚ ᱫᱚᱦᱚ ᱠᱟᱜ ᱞᱮ ᱱᱚᱜᱼᱚᱭ ᱛᱚᱨᱮ᱾ ᱟᱨ ᱱᱚᱣᱟ ᱫᱚ जो है ना, कल खाएंगे, कल। ᱟᱪᱪᱷᱟ᱾ ᱟᱹᱜᱩᱭ᱾ ᱟᱨ ᱡᱟᱝ ᱫᱚ ᱟᱞᱚ ᱡᱚᱢᱟ ᱢᱟᱹᱭ᱾ ᱟᱨ ᱡᱚᱢ ᱞᱮ, ᱱᱩᱭ ᱫᱚ ᱱᱚᱝᱠᱟ ᱜᱮ ᱠᱷᱚᱡᱚᱜ ᱠᱟᱱᱟ, ᱚᱱᱠᱟ ᱜᱮ ᱡᱚᱢ ᱢᱮ ᱟᱢ ᱫᱚ᱾ वाह बेटा, वहीं पे खाएगा और वहीं पे। ᱟᱨ ᱵᱟᱹᱵᱩ ᱪᱮᱫ ᱞᱮᱠᱟ ᱡᱚᱢᱮᱜᱼᱟ? जांग को नहीं खाएंगे। ᱡᱟᱝ ᱫᱚ ᱜᱤᱰᱤ ᱠᱟᱜ ᱢᱮ ᱥᱮ᱾ ᱚᱱᱟ ᱥᱟᱨᱮᱡ ᱫᱚ ᱟᱞᱮ ᱡᱚᱛᱚ ᱞᱮ ᱡᱚᱢ ᱪᱟᱵᱟ ᱠᱮᱜᱼᱟ ᱥᱮ᱾ ᱛᱚ ᱜᱚᱴᱟ ᱢᱮᱱᱟᱜᱼᱟ ᱥᱮ ᱱᱟᱦᱟᱜ, ᱛᱚ ᱚᱱᱟ ᱱᱟᱦᱟᱜ ᱠᱚ ᱡᱚᱢᱟ᱾ ᱚᱱᱟ ᱫᱚ ᱜᱚᱴᱟ ᱟᱠᱚ ᱱᱟᱦᱟᱜ ᱠᱚ ᱡᱚᱢᱟ ᱟᱨ ᱡᱚᱛᱚ ᱟᱞᱮ ᱞᱮ ᱡᱚᱢ ᱪᱟᱵᱟ ᱠᱟᱜᱼᱟ᱾ ᱟᱨ ᱦᱮᱲᱮᱢ ᱟᱨ ᱨᱚ ᱟᱹᱰᱤ ᱥᱚᱠᱛᱚ ᱦᱤᱡᱩᱜᱼᱟ᱾ ᱥᱤᱵᱤᱞ ᱠᱟᱱᱟ ᱥᱮ ᱵᱟᱝ? ᱦᱳᱭ᱾ ᱦᱮᱸ? ᱦᱮᱸ᱾ ᱥᱤᱵᱤᱞ ᱜᱮᱭᱟ? ᱪᱚᱞᱚ, ᱱᱚᱣᱟ ᱠᱚᱫᱚ ᱡᱚᱢ ᱦᱩᱭᱱᱟ᱾ ᱟᱨ ᱠᱤᱪᱷᱩ ᱜᱷᱟᱹᱲᱤᱡ ᱯᱚᱨᱮ ᱫᱟᱠᱟ ᱱᱟᱜ ᱡᱚᱢ ᱦᱩᱭᱩᱜᱼᱟ᱾ ᱟᱨ ᱜᱟᱛᱮ ᱠᱚ, ᱫᱟᱠᱟ ᱠᱚ ᱡᱚᱢ ᱵᱟᱲᱟ ᱠᱟᱛᱮ ᱛᱷᱚᱲᱟ ᱥᱟ ᱨᱮᱥᱴ ᱦᱩᱭᱱᱟ, ᱦᱮᱸ ᱥᱮ᱾ ᱟᱨ ᱩᱥᱠᱮ ᱵᱟᱫ ᱰᱟᱭᱨᱮᱠᱴ ᱱᱤᱛᱚᱜ ᱤᱭᱟᱹ ᱵᱞᱚᱜ ᱟᱨᱚᱧ ᱥᱴᱟᱨᱴᱮᱜᱼᱟ᱾ ᱟᱨ ᱯᱷᱤᱨ ᱪᱮᱫ ᱪᱤᱠᱟᱹᱭᱮᱱᱟ, ᱩᱥᱠᱮ ᱵᱟᱫ ᱵᱞᱚᱜ ᱯᱮ ᱧᱮᱞᱟ᱾ ᱟᱨ ᱮᱰᱤᱴᱤᱝ ᱠᱚ ᱛᱟᱦᱮᱱ ᱠᱷᱟᱱ ᱫᱚ ᱩᱱ ᱥᱚᱢᱚᱭ ᱜᱮ ᱡᱟᱦᱟᱸ 1 ᱜᱷᱚᱱᱴᱟ ᱥᱚᱢᱚᱭ ᱛᱟᱦᱮᱱᱟ, ᱛᱚ ᱫᱟᱠᱟ ᱠᱚ ᱡᱚᱢ ᱵᱟᱲᱟ ᱠᱟᱛᱮ ᱛᱚᱠᱷᱚᱱ ᱜᱮ ᱮᱰᱤᱴᱤᱝ ᱤᱧ ᱠᱚᱨᱟᱣᱟ᱾ ᱟᱨ ᱱᱚᱝᱠᱟ ᱢᱟ ᱥᱚᱢᱚᱭ ᱵᱟᱝ ᱧᱟᱢᱚᱜᱼᱟ, ᱚᱲᱟᱜ ᱛᱟᱦᱮᱸ ᱨᱮᱦᱚᱸ ᱪᱮᱫ ᱠᱚᱪᱚ, ᱚᱲᱟᱜ ᱛᱟᱦᱮᱸ ᱠᱷᱟᱱ ᱵᱮᱥᱤ ᱠᱟᱹᱢᱤ ᱛᱟᱦᱮᱱ ᱜᱮᱭᱟ, ᱦᱮᱸ ᱥᱮ᱾ ᱟᱨ ᱱᱚᱣᱟ ᱪᱮᱫ ᱠᱚᱪᱚ ᱫᱤᱱ ᱵᱷᱳᱨ᱾ ᱟᱨ ᱩᱥᱠᱮ ᱵᱟᱫ ᱟᱨ ᱢᱤᱫᱴᱤᱡ ᱠᱟᱹᱢᱤ ᱚᱱᱟ ᱫᱚ ᱟᱹᱣᱨᱤᱧ ᱥᱴᱟᱨᱴᱟ, ᱛᱤᱥ ᱠᱚ ᱚᱱᱟ ᱠᱟᱹᱢᱤ ᱦᱩᱭᱩᱜᱼᱟ, ᱚᱱᱠᱟ ᱥᱚᱢᱚᱭ ᱠᱚ ᱵᱟᱝ ᱧᱟᱢᱚᱜᱼᱟ᱾ ᱟᱨ ᱛᱮᱦᱮᱧ ᱢᱟ ᱟᱹᱰᱤ ᱵᱮᱲᱟ ᱜᱮ ᱵᱞᱚᱜ ᱤᱧ ᱥᱴᱟᱨᱴ ᱟᱠᱟᱫᱼᱟ, ᱦᱮᱸ ᱥᱮ᱾ ᱱᱤᱛᱚᱜ ᱩᱢ ᱯᱚᱨᱮ ᱜᱮ ᱵᱞᱚᱜ ᱤᱧ ᱱᱟᱦᱟᱜ ᱤᱧ ᱥᱴᱟᱨᱴᱮᱜᱼᱟ᱾ ᱟᱨ ᱱᱤᱛᱚᱜ ᱱᱟᱦᱟᱜ ᱞᱩᱜᱽᱲᱤ ᱠᱚ ᱦᱚᱨᱚᱜ ᱦᱩᱭᱩᱜᱼᱟ, ᱟᱨ ᱩᱥᱠᱮ ᱵᱟᱫ ᱫᱟᱠᱟ ᱠᱚ ᱪᱚᱸᱫᱟ ᱦᱩᱭᱩᱜᱼᱟ᱾ ᱱᱤᱛᱚᱜ ᱟᱹᱭᱩᱵ ᱪᱟᱞᱟᱣ ᱮᱱᱟ᱾ ᱧᱮᱞ ᱛᱮᱦᱮᱧ ᱟᱥᱟ᱾ ᱟᱵᱚ ᱚᱱᱛᱮ ᱨᱮ ᱮᱱᱮᱡ ᱡᱚᱝ ᱠᱟᱱ ᱜᱮ ᱛᱚ, ᱦᱮᱸ ᱥᱮ, ᱪᱟᱸᱫᱚᱭ ᱦᱟᱹᱥᱩᱨᱚᱜ ᱞᱟᱜᱟᱱ ᱛᱚ, ᱦᱮᱸ ᱥᱮ, ᱫᱤᱱ ᱵᱷᱳᱨ ᱫᱚ ᱵᱟᱦᱨᱮ ᱵᱚᱞᱚᱠᱚᱜᱼᱟ᱾ ᱟᱨ ᱱᱤᱛᱚᱜ ᱥᱤᱛᱩᱝ, ᱟᱨ ᱱᱤᱛᱚᱜ ᱥᱤᱛᱩᱝ ᱟᱹᱰᱤ ᱥᱚᱠᱛᱚ ᱵᱟᱹᱲᱛᱤ ᱟᱠᱟᱱᱟ᱾ ᱟᱨ ᱫᱟᱜ ᱧᱚᱜ ᱞᱮᱠᱷᱟᱱ ᱯᱟᱞᱮ ᱥᱤᱛᱩᱝ ᱠᱚᱢ ᱧᱚᱜᱚᱜᱼᱟ, ᱦᱮᱸ ᱥᱮ᱾ ᱟᱨ ᱛᱮᱦᱮᱧ ᱫᱚ ᱯᱟᱞᱮ ᱦᱚᱸ ᱫᱟᱜ ᱠᱚᱫᱚ ᱵᱟᱝ ᱦᱤᱡᱩᱜᱼᱟ᱾ ᱟᱨ ᱛᱮᱦᱮᱧ ᱢᱟ ᱪᱷᱩᱴᱤ ᱫᱤᱱ ᱠᱟᱱᱟ ᱥᱮ, ᱛᱚ ᱡᱚᱛᱚ ᱦᱚᱲ ᱚᱲᱟᱜ ᱨᱮ ᱢᱮᱱᱟᱜ ᱠᱚᱣᱟ, ᱢᱮᱱᱟᱜ ᱫᱚ ᱛᱚ᱾ ᱟᱨ ᱡᱚᱛᱚ ᱦᱚᱲ ᱵᱞᱚᱜ ᱨᱮ ᱵᱟᱠᱚ ᱦᱤᱡᱩᱜᱼᱟ᱾ ᱵᱟᱹᱵᱩᱱ ᱛᱟᱠᱚ ᱟᱸᱡᱚᱢᱤᱧ ᱠᱟᱱᱟ, ᱵᱟᱠᱚ ᱦᱤᱡᱩᱜᱼᱟ, ᱚᱱᱟ ᱫᱤᱭᱮ ᱛᱮ ᱱᱟᱦᱟᱜ ᱛᱚ ᱵᱞᱚᱜ ᱨᱮ ᱵᱟᱹᱧ ᱟᱹᱜᱩ ᱠᱚᱣᱟ, ᱦᱮᱸ ᱥᱮ᱾ ᱟᱨ ᱚᱠᱚᱭ ᱫᱚ ᱥᱟᱡᱟᱣ ᱥᱟᱯᱲᱟᱣ ᱪᱷᱩᱴᱤ ᱦᱮ, ᱴᱤᱭᱩᱥᱚᱱ ᱱᱟᱦᱤ ᱡᱟᱭᱮᱸᱜᱮ ᱟᱡ᱾ ᱚ, ᱛᱮᱦᱮᱧ ᱪᱷᱩᱴᱤ ᱜᱮᱭᱟ, ᱥᱟᱱᱰᱮ ᱠᱟᱱᱟ, ᱛᱮᱦᱮᱧ ᱪᱷᱩᱴᱤ ᱜᱮᱭᱟ, ᱚᱱᱟ ᱞᱟᱹᱜᱤᱫ᱾ ᱟᱨ ᱜᱟᱯᱟ ᱠᱷᱚᱡ ᱴᱤᱭᱩᱥᱚᱱ ᱢᱮᱱᱟᱜᱼᱟ ᱵᱟᱪᱟ᱾ ᱡᱟᱭᱮᱸᱜᱮ ᱠᱟᱞ ᱴᱤᱭᱩᱥᱚᱱ᱾ ᱜᱟᱯᱟ ᱠᱷᱚᱡ ᱫᱚ ᱟᱨᱚ ᱴᱤᱭᱩᱥᱚᱱ ᱪᱟᱞᱟᱜᱼᱟᱭ ᱥᱮ? ᱫᱤᱫᱤ ᱥᱠᱩᱞ ᱪᱟᱞᱟᱜᱼᱟᱭ ᱥᱮ? ᱟᱨ ᱛᱮᱦᱮᱧ ᱫᱚ ᱪᱷᱩᱴᱤ ᱜᱮᱭᱟ, ᱛᱚ ᱡᱚᱛᱚ ᱦᱚᱲ ᱚᱲᱟᱜ ᱨᱮ᱾ ᱟᱨ ᱛᱮᱦᱮᱧ ᱫᱚ, ᱤᱧ ᱥᱠᱩᱞ ᱪᱟᱞᱟᱜ ᱟᱹᱧ᱾ ᱟᱨ ᱛᱮᱦᱮᱧ ᱫᱚ ᱠᱷᱩᱵ ᱵᱤᱱ ᱢᱩᱥᱛᱤ ᱟᱠᱟᱫ ᱥᱮ? ᱟᱨ ᱛᱮᱦᱮᱧ ᱫᱚ ᱵᱟᱵᱟ ᱵᱟᱹᱱᱩᱜ ᱚᱲᱟᱜ ᱨᱮ, ᱯᱩᱨᱟᱹ ᱢᱚᱥᱛᱤ ᱟᱠᱟᱫ᱾ ᱵᱟᱪᱪᱟ, ᱢᱚᱥᱛᱤ ᱟᱠᱟᱫ ᱵᱤᱱ ᱥᱮ? ᱵᱟᱵᱟ ᱛᱟᱦᱮᱱ ᱜᱮ ᱛᱚ᱾ ᱵᱟᱵᱟ ᱫᱚ ᱫᱩᱨᱜᱟ ᱯᱩᱡᱟ ᱜᱮᱭᱟ᱾ ᱫᱩᱨᱜᱟ ᱯᱩᱡᱟ᱾ ᱫᱟᱫᱩ ᱫᱩᱨᱜᱟ ᱯᱩᱡᱟ ᱜᱮᱭᱟ᱾ ᱯᱮᱲᱟ ᱚᱲᱟᱜ ᱪᱟᱞᱟᱣ ᱟᱠᱟᱱᱟᱭ᱾ ᱟᱨ ᱵᱤᱴᱤ ᱮᱱᱮᱡ ᱡᱚᱝ ᱪᱟᱞᱟᱜ ᱠᱟᱱᱟᱭ᱾ ᱛᱚ 5ᱴᱟ ᱥᱟᱰᱮᱭᱮᱱᱟ, ᱮᱱᱮᱡ ᱡᱚᱝ ᱪᱟᱞᱟᱜ ᱟᱭ᱾ ᱠᱟᱞᱚ, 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 ᱠᱟᱞᱚ᱾ ᱦᱟᱸ, ᱠᱷᱮᱞᱮᱫ ᱠᱚ ᱵᱟᱹᱵᱩ᱾ ᱦᱮᱡ ᱮᱱᱟ ᱵᱤᱱ? ᱦᱮᱸ, ᱚᱠᱟ ᱫᱟᱬᱟᱱ ᱠᱟᱱᱟᱢ ᱠᱟᱞᱚ? ᱚᱠᱟᱛᱮ ᱫᱟᱬᱟᱱ ᱠᱟᱱᱟᱢ? ᱩᱱᱤ ᱢᱳᱵᱟᱭᱤᱞ ᱡᱚᱢᱮᱫ᱾ ᱟᱨ ᱪᱮᱫ ᱞᱮᱠᱟ ᱜᱩᱫᱤᱜᱼᱟᱭ? ᱦᱩᱭᱱᱟ, ᱦᱩᱭᱱᱟ᱾ ᱤᱱᱟᱹ ᱜᱮ ᱜᱩᱫᱤ ᱢᱮ, ᱤᱱᱟᱹ᱾ ᱮᱭ, ᱜᱮᱜᱮᱨ ᱪᱮᱫᱚᱜ ᱠᱟᱱᱟᱭ ᱥᱮ ᱪᱟᱴᱚᱨ ᱪᱮᱫᱚᱜ ᱠᱟᱱᱟᱭ? ᱜᱮᱜᱮᱨ ᱪᱮᱫᱚᱜ ᱠᱟᱱᱟᱭ ᱥᱮ ᱪᱟᱴᱚᱨ ᱪᱮᱫᱚᱜ ᱠᱟᱱᱟᱭ? ᱠᱟᱞᱞᱩ᱾ ᱪᱟᱴᱚᱞ ᱠᱟᱱᱟᱭ, ᱪᱟᱴᱚᱞ ᱠᱟᱱᱟᱭ᱾ ᱥᱚᱛᱚ ᱪᱟᱴᱚᱞ ᱞᱟᱹᱜᱤᱫ᱾ ᱦᱩᱭᱱᱟ, ᱦᱩᱭᱱᱟ, ᱤᱱᱟᱹ ᱜᱮ᱾ ᱤᱱᱟᱹ ᱜᱟᱛᱮ, ᱤᱱᱟᱹ ᱜᱟᱛᱮ᱾ ᱪᱚᱞᱚ᱾ ᱫᱚ ᱟᱢ ᱫᱚ ᱥᱚᱛᱚ ᱠᱷᱮᱞ ᱞᱟᱹᱜᱤᱫ᱾ ᱫᱚ ᱟᱢ ᱫᱚ ᱪᱚᱞᱚ᱾ ᱵᱚᱛᱚᱨ, ᱵᱚᱛᱚᱨ᱾ ᱪᱟᱴᱚ ᱞᱟᱹᱜᱤᱫ ᱫᱚ᱾ ᱦᱳᱭ, ᱤᱱᱟᱹ, ᱤᱱᱟᱹ ᱜᱮ᱾ ᱟᱨ ᱵᱟᱹᱵᱩ ᱚᱱᱠᱟ ᱦᱮᱯᱮ ᱵᱟᱲᱟ ᱠᱚᱣᱟᱭ᱾ ᱦᱮᱣᱮ ᱟᱠᱟᱫ ᱫᱮ ᱱᱤᱛᱚᱜ᱾ ᱪᱚᱞᱚ᱾ ᱵᱟᱹᱵᱩ ᱛᱟᱞᱮ ᱪᱮᱫ ᱞᱮᱠᱟ ᱦᱮᱣᱮ ᱵᱟᱲᱟ ᱠᱚᱣᱟᱭ᱾ ᱟᱨ ᱯᱷᱩᱨᱛᱤ ᱠᱷᱟᱹᱞᱤ ᱦᱮᱣᱮ ᱵᱟᱝ ᱦᱮᱣᱮ ᱦᱚᱪᱚᱣᱟᱜᱼᱟᱭ᱾ ᱟᱲᱟᱜ, ᱟᱲᱟᱜ ᱠᱟᱠᱚ ᱢᱮ, ᱟᱲᱟᱜ ᱠᱟᱠᱚ ᱢᱮ, ᱟᱲᱟᱜ ᱠᱟᱠᱚ ᱢᱮ, ᱪᱚᱞᱚ᱾ ᱟᱲᱟᱜ ᱠᱟᱠᱚ ᱢᱮ᱾ ᱟᱲᱟᱜ ᱠᱟᱠᱚ ᱢᱮ ᱥᱮ, ᱟᱲᱟᱜ ᱠᱟᱠᱚ ᱢᱮ᱾ ᱫᱟᱬᱟ ᱵᱟᱲᱟ ᱦᱚᱪᱚ ᱠᱚᱢ, ᱫᱟᱬᱟ ᱵᱟᱲᱟ ᱦᱚᱪᱚ ᱠᱚᱢ᱾ ᱫᱟᱬᱟ ᱵᱟᱲᱟ ᱦᱚᱪᱚ ᱟᱠᱚ ᱢᱮ᱾ ᱛᱚ ᱫᱟᱠᱟ ᱫᱚᱠᱚ ᱡᱚᱢ ᱪᱟᱵᱟ ᱟᱠᱟᱜᱼᱟ, ᱦᱮᱸ ᱥᱮ, ᱵᱟᱞᱮ ᱮᱢ ᱟᱠᱟᱫ ᱠᱚ ᱛᱷᱚᱲᱟ ᱫᱚ, ᱱᱤᱛᱚᱜ ᱫᱚ ᱫᱟᱜ ᱠᱚ ᱧᱩᱭᱮᱫᱼᱟ᱾ ᱟᱨ ᱵᱟᱦᱨᱮ ᱫᱚᱦᱚ ᱠᱟᱜ ᱢᱮ ᱥᱮ ᱱᱤᱛᱚᱜ ᱵᱮᱲᱟ, ᱦᱮᱸ ᱥᱮ, ᱴᱷᱤᱠ ᱩᱱᱤ ᱰᱟᱹᱝᱨᱤ ᱦᱤᱡᱩᱜᱼᱟ, ᱩᱱᱤ ᱡᱚᱢᱟᱭ᱾ ᱚᱱᱟ ᱞᱟᱹᱜᱤᱫ ᱟᱞᱮ ᱵᱟᱦᱨᱮ ᱞᱮ ᱛᱟᱦᱮᱱ ᱡᱚᱠᱷᱚᱡ ᱜᱮᱞᱮ ᱮᱢᱟ ᱠᱚᱣᱟ᱾ ᱥᱮ ᱟᱹᱲᱤᱥᱚᱜᱼᱟᱭ, ᱚᱱᱠᱟ ᱫᱚ ᱟᱞᱚᱢ ᱚᱱᱠᱟᱭᱟ᱾ ᱟᱲᱟᱜ ᱠᱟᱭ ᱢᱮ ᱵᱟᱹᱵᱩ, ᱟᱲᱟᱜ ᱠᱟᱭ ᱢᱮ᱾ ᱦᱳᱭ, ᱤᱱᱟᱹᱜᱮ ᱠᱷᱮᱞᱮᱢ ᱟᱲᱟᱜ ᱠᱟᱭ ᱢᱮ᱾ ᱜᱤᱫᱽᱨᱟᱹ ᱞᱮᱠᱟ ᱪᱤᱠᱟ ᱵᱟᱲᱟ ᱠᱚᱣᱟᱭ᱾ ᱥᱟᱞᱟ ᱫᱤᱭᱮ᱾ ᱟᱨ ᱩᱱᱤ ᱢᱚᱡᱟ ᱵᱩᱡᱷᱟᱹᱣᱮᱫᱼᱟ, ᱧᱮᱞᱮ ᱢᱮᱥᱮ᱾ ᱛᱤᱱᱟᱹᱜ ᱚᱱᱠᱟ ᱵᱟᱲᱟᱭᱟᱢ᱾ बात नहीं करेगा मेरे साथ। बात नहीं करेगा। Bye bye, bye bye, bye. ᱛᱟᱹᱱᱤ ᱠᱟᱹᱞᱤ ᱵᱮᱨᱮᱫ ᱜᱚᱫ ᱮᱱᱟᱭ᱾ ᱟᱲᱟᱜ ᱠᱟᱭ ᱢᱮ᱾ ᱤᱱᱟᱹᱜ ᱜᱮ ᱠᱷᱮᱞ ᱠᱚ ᱢᱮ, ᱫᱚᱢᱮ ᱠᱷᱮᱞ ᱠᱚ ᱵᱟᱹᱵᱩ᱾ ᱪᱟᱴᱮᱨ ᱢᱮ ᱵᱟᱠᱷᱟᱱ ᱫᱚ, ᱠᱷᱮᱞᱮ ᱠᱟᱱ ᱫᱚ ᱚᱱᱟ ᱛᱮ ᱪᱟᱴᱮᱨ ᱵᱟᱲᱟ ᱢᱮ᱾ ᱟᱨ ᱜᱟᱛᱮ ᱠᱚ, ᱱᱤᱛᱚᱜ ᱟᱹᱭᱩᱵ ᱮᱱᱟ ᱥᱮ, ᱟᱨ ᱱᱤᱛᱚᱜ ᱢᱟᱱᱮ ᱛᱮᱦᱮᱧ ᱫᱚ ᱟᱹᱭᱩᱵ ᱠᱟᱹᱴᱤᱡ ᱵᱞᱚᱜ ᱤᱧ ᱠᱚᱨᱟᱣᱟ ᱥᱮ ᱧᱤᱫᱟᱹ ᱵᱮᱞᱟ, ᱛᱚ ᱧᱤᱫᱟᱹ ᱵᱮᱞᱟ ᱵᱞᱚᱜ ᱪᱮᱫ ᱞᱮᱠᱟ ᱦᱩᱭᱩᱜᱼᱟ᱾ ᱟᱨ ᱱᱚᱜᱼᱚᱭ ᱫᱟᱠᱟ ᱫᱚ ᱤᱥᱤᱱ ᱦᱩᱭᱮᱱᱟ ᱟᱹᱲᱤᱡ ᱠᱟᱛᱮ ᱱᱚᱛᱮ ᱨᱮ ᱥᱮ, ᱟᱨ ᱱᱚᱜᱼᱚᱭ ᱛᱟᱦᱞᱮ ᱧᱮᱞ ᱟᱯᱮ ᱥᱮ, ᱛᱚ ᱱᱚᱣᱟ ᱵᱟᱨᱭᱟ ᱵᱟᱨᱭᱟ ᱛᱮᱦᱮᱧ ᱫᱚ ᱡᱤᱞ ᱨᱮᱱᱟᱜ ᱩᱛᱩ ᱦᱩᱭᱩᱜ, ᱱᱚᱣᱟ ᱫᱚ ᱦᱩᱭᱮᱱᱟ ᱢᱮᱨᱚᱢ ᱡᱤᱞ ᱟᱨ ᱱᱚᱣᱟ ᱫᱚ ᱥᱤᱢ ᱡᱤᱞ, ᱟᱨ ᱱᱚᱛᱮ ᱨᱮ ᱱᱚᱜᱼᱚᱭ ᱢᱚᱥᱞᱟ ᱠᱚ ᱨᱤᱫ ᱠᱟᱛᱮ ᱥᱮ ᱱᱚᱣᱟ ᱟᱫᱟ ᱨᱚᱥᱩᱱ ᱟᱨ ᱱᱚᱣᱟ ᱛᱮᱡᱽ ᱯᱟᱛᱟ, ᱱᱚᱛᱮ ᱨᱮ ᱯᱮᱸᱭᱟᱡᱽ ᱟᱨ ᱱᱚᱜᱼᱚᱭ ᱥᱟᱥᱟᱝ ᱜᱩᱸᱰᱟᱹ ᱟᱨ ᱱᱚᱣᱟ ᱥᱚᱵᱽᱡᱤ ᱢᱚᱥᱞᱟ᱾ ᱟᱨ ᱱᱚᱛᱮ ᱨᱮ ᱱᱚᱜᱼᱚᱭ ᱵᱟᱨᱭᱟ ᱵᱟᱨᱭᱟ ᱠᱟᱱᱛᱤ ᱤᱭᱟᱹ ᱟᱠᱟᱫᱟᱹᱧ ᱛᱚ, ᱱᱤᱛᱚᱜ ᱦᱩᱭᱱᱟ᱾ ᱪᱚᱞᱚ ᱛᱚᱵᱮ ᱤᱥᱤᱱ ᱦᱩᱭᱩᱜᱼᱟ᱾ ᱟᱨ ᱱᱚᱝᱠᱟ ᱦᱚᱨᱚᱵᱚᱨᱚ ᱡᱚᱠᱷᱚᱡ ᱫᱚ ᱛᱚ ᱵᱟᱱᱟᱨ ᱵᱟᱱᱟᱨ ᱤᱥᱤᱱ ᱦᱩᱭᱩᱜᱼᱟ᱾ ᱟᱨ ᱮᱠᱫᱚᱢ ᱟᱨ ᱱᱚᱜᱼᱚᱭ ᱱᱤᱛᱚᱜ ᱫᱚ ᱵᱤᱞᱟᱹᱛᱤᱧ ᱮᱢ ᱠᱮᱜᱼᱟ, ᱱᱚᱣᱟ ᱵᱮᱥ ᱴᱷᱤᱠ ᱤᱥᱤᱱᱟᱹᱧ ᱦᱮᱸᱥᱮ᱾ ᱟᱨ ᱱᱚᱣᱟ ᱫᱚ ᱱᱚᱛᱮ ᱨᱮ ᱥᱤᱢ ᱡᱤᱞ ᱛᱚ ᱠᱟᱹᱱᱛᱤ ᱪᱮᱧᱡᱽ ᱠᱮᱫᱟᱹᱧ ᱥᱮ, ᱱᱚᱣᱟ ᱫᱚ ᱥᱮᱬᱟ ᱣᱟᱞᱟ ᱥᱮ, ᱚᱱᱟ ᱞᱟᱹᱜᱤᱫ ᱱᱟᱛᱮ ᱠᱚ ᱦᱮᱡ ᱮᱱᱟ᱾ ᱪᱚᱞᱚ, ᱱᱤᱛᱚᱜ ᱠᱷᱟᱱ ᱦᱟᱛᱟᱲ ᱠᱟᱜ ᱵᱤᱞᱟᱹᱛᱤ, ᱚᱱᱟ ᱫᱚ ᱡᱚᱞᱫᱤ ᱤᱥᱤᱱᱚᱜᱼᱟ᱾ ᱟᱨ ᱵᱟᱹᱵᱩ ᱫᱚ ᱡᱟᱹᱯᱤᱫ ᱠᱟᱜ, ᱡᱤᱞ ᱩᱛᱩ ᱛᱟᱭ ᱢᱤᱥᱮᱜᱼᱟ᱾ ᱚ, ᱵᱟᱝ ᱡᱟᱹᱯᱤᱫ ᱟᱠᱟᱫ, ᱵᱮᱸᱜᱮᱫ ᱟᱠᱟᱫ ᱩᱱᱤ, ᱨᱤᱯᱤ ᱨᱤᱯᱤ ᱵᱮᱸᱜᱮᱫᱮᱜᱼᱟᱭ᱾ ᱫᱟᱠᱟ ᱵᱟᱝ ᱡᱚᱢᱟᱢ? ᱦᱮᱸ ᱵᱟᱹᱵᱩ, ᱵᱟᱹᱵᱩᱣᱟᱜ ᱯᱷᱮᱵᱟᱨᱮᱴ ᱠᱟᱱᱟ ᱛᱟᱭ᱾ ᱡᱤᱞ ᱩᱛᱩ᱾ ᱡᱤᱞ ᱩᱛᱩ᱾ ᱟᱨ ᱤᱧᱟᱹᱜ ᱫᱚ ᱯᱷᱮᱵᱟᱨᱮᱴ ᱜᱮ ᱵᱟᱝ᱾ ᱛᱮᱦᱮᱧ ᱫᱚ ᱵᱤ ᱜᱮ ᱯᱟᱞᱮᱢ ᱵᱩᱡᱷᱟᱹᱣ, ᱟᱹᱰᱤ ᱰᱷᱮᱨ ᱡᱚᱢ ᱟᱠᱟᱫ ᱟᱭ ᱥᱮ, ᱟᱹᱭᱩᱵ ᱵᱮᱲᱟ ᱜᱳᱞᱜᱟᱯᱯᱟ ᱡᱚᱢ ᱠᱮᱜᱼᱟᱭ, ᱨᱩᱴᱤ ᱡᱚᱢ ᱠᱮᱜᱼᱟᱭ, ᱦᱮᱸ ᱥᱮ, ᱚᱱᱟ ᱞᱟᱹᱜᱤᱫ ᱵᱟᱝ ᱡᱚᱢ ᱫᱟᱠᱟ? ᱛᱟᱨᱵᱩᱡᱽ ᱡᱚᱢ ᱠᱮᱜᱼᱟᱭ᱾ ᱛᱟᱨᱵᱩᱡᱽ ᱡᱚᱢ ᱠᱟᱛᱮ ᱛᱤᱱᱟᱹᱜ ᱰᱷᱮᱨ ᱡᱚᱢ ᱟᱠᱟᱫ ᱟᱭ ᱥᱮ? ᱟᱨ ᱟᱹᱞᱩ, ᱚᱱᱟ ᱪᱮᱫ ᱟᱹᱞᱩ ᱠᱟᱱᱟ? ᱯᱷᱤᱨ ᱚᱱᱟ ᱥᱚᱠᱚᱨ ᱠᱮᱸᱫᱟ ᱟᱹᱞᱩ᱾ ᱪᱮᱫ ᱟᱹᱞᱩ ᱠᱟᱱ ᱪᱚᱝ? ᱯᱷᱤᱨ ᱚᱱᱟ ᱟᱹᱞᱩ ᱡᱚᱢ ᱟᱠᱟᱫ ᱟᱭ, ᱚᱱᱟ ᱫᱚ ᱵᱟᱝ ᱡᱚᱢ ᱥᱟᱱᱟᱭ ᱠᱟᱱᱟ᱾ ᱵᱤ ᱜᱮ ᱵᱩᱡᱷᱟᱹᱜᱼᱟ᱾ ᱴᱷᱤᱠ ᱜᱮᱭᱟ, ᱜᱟᱯᱟ ᱱᱟᱜ ᱡᱚᱢ ᱢᱮ ᱥᱮ᱾ ᱥᱟᱨᱮᱡ ᱟᱢ ᱜᱮᱭᱟ ᱦᱟᱸᱜ ᱞᱮ ᱜᱟᱯᱟ᱾ ᱟᱞᱮ ᱛᱚᱵᱮ ᱱᱤᱛᱚᱜ ᱫᱟᱠᱟ ᱡᱚᱢ ᱟᱞᱮ ᱳᱭ᱾ ᱟᱨ ᱜᱟᱛᱮ ᱠᱚ, ᱱᱚᱜᱼᱚ ᱱᱚᱝᱠᱟ ᱞᱮ ᱧᱤᱫᱟᱹ ᱜᱮᱭᱟ ᱦᱮᱸ ᱥᱮ, ᱱᱤᱛᱚᱜ ᱡᱤᱞ ᱠᱚ ᱦᱟᱹᱠᱩ ᱠᱚ ᱟᱹᱜᱩᱭᱟᱞᱮ ᱡᱟᱫᱟᱛᱟᱨ ᱦᱮᱸ ᱥᱮ᱾ ᱛᱚ ᱚᱱᱟ ᱞᱟᱹᱜᱤᱫ ᱧᱤᱫᱟᱹ ᱢᱟ ᱵᱮᱥᱤ ᱵᱞᱚᱜ ᱵᱟᱹᱧ ᱠᱚᱨᱟᱣᱟ ᱦᱮᱸ ᱥᱮ᱾ ᱟᱨ ᱛᱮᱦᱮᱧ ᱪᱮᱫ ᱪᱚ ᱢᱚᱱᱮ ᱛᱤᱧ ᱪᱚᱞᱚ ᱮᱥᱮ ᱛᱚ ᱛᱮᱦᱮᱧ ᱟᱹᱰᱤ ᱞᱮᱴ ᱛᱮ ᱵᱞᱚᱜ ᱤᱧ ᱥᱴᱟᱨᱴ ᱟᱠᱟᱫᱟ ᱦᱮᱸ ᱥᱮ᱾ ᱛᱚ ᱪᱚᱞᱚ ᱢᱮᱱᱤᱧ ᱛᱚ ᱧᱤᱫᱟᱹ ᱫᱷᱟᱹᱵᱤᱡ ᱠᱟᱹᱴᱤᱡ ᱠᱚᱨᱟᱣ ᱦᱮᱸ ᱥᱮ᱾ ᱟᱨ ᱩᱥᱠᱮ ᱵᱟᱫ ᱵᱟᱨᱭᱟ ᱵᱟᱨᱭᱟ ᱥᱯᱮᱥᱟᱞ ᱠᱚ ᱛᱟᱦᱮᱸ ᱠᱟᱱᱟ᱾ ᱱᱚᱜᱼᱚᱭ ᱨᱮᱰᱤ ᱦᱩᱭᱱᱟ᱾ ᱛᱚ ᱱᱤᱛᱚᱜ ᱫᱚ ᱱᱚᱜᱼᱚᱭ ᱵᱟᱱᱟᱨ ᱵᱟᱱᱟᱨ᱾ ᱟᱨ ᱱᱚᱣᱟ ᱫᱚ ᱮᱱᱟᱝ ᱫᱟᱹᱞ ᱩᱛᱩ ᱛᱟᱦᱮᱸ ᱠᱟᱱᱟ, ᱟᱨ ᱱᱚᱣᱟ ᱪᱮᱫ ᱚᱱᱟ ᱟᱹᱞᱩ᱾ ᱛᱚ ᱮᱱᱟᱝ ᱥᱮᱛᱟᱜ ᱫᱚ ᱵᱞᱚᱜ ᱫᱚ ᱵᱟᱹᱧ ᱠᱚᱨᱟᱣ ᱞᱮᱫᱼᱟ, ᱛᱚ ᱠᱩᱠᱤᱝ ᱣᱟᱞᱟ ᱵᱞᱚᱜ ᱤᱧ ᱠᱚᱨᱟᱣ ᱞᱮᱫᱼᱟ᱾ ᱛᱚ ᱱᱚᱜᱼᱚᱭ ᱛᱚ ᱩᱛᱩ ᱥᱟᱨᱮᱡ ᱟᱠᱟᱱ ᱢᱮᱱᱟᱜᱼᱟ ᱟᱨ ᱟᱹᱰᱤ ᱥᱤᱵᱤᱞ ᱜᱮᱭᱟ ᱱᱚᱣᱟ᱾ ᱛᱚ ᱡᱟᱦᱟᱸᱭ ᱠᱚ ᱵᱟᱯᱮ ᱵᱮᱱᱟᱣ ᱠᱟᱜ, ᱴᱨᱟᱭ ᱠᱟᱛᱮ ᱧᱮᱞ ᱯᱮ, ᱟᱹᱰᱤ ᱥᱤᱵᱤᱞᱟ ᱥᱮ᱾ ᱟᱨ ᱱᱚᱣᱟ ᱤᱥᱤᱱ ᱞᱮᱠᱷᱟᱱ ᱛᱚᱞᱮ ᱡᱚᱢᱟ ᱟᱨ ᱥᱟᱹᱜᱩᱱ ᱧᱤᱫᱟᱹ᱾ ᱚᱱᱟᱭ ᱵᱮᱨᱮᱫ ᱮᱱ ᱜᱮᱭᱟᱭ᱾ ᱤᱧ ᱫᱚ ᱢᱮᱱ ᱵᱟᱝ, ᱛᱮᱦᱮᱧ ᱫᱚ ᱵᱟᱭ ᱡᱚᱢᱟ᱾ ᱵᱮᱨᱮᱫ ᱠᱟᱛᱮ ᱡᱚᱢᱮᱫ ᱜᱮᱭᱟᱭ᱾ ᱴᱷᱤᱠ ᱜᱮᱭᱟ, ᱩᱥᱠᱮ ᱵᱟᱫ ᱱᱤᱛᱚᱜ ᱟᱞᱮ ᱞᱮ ᱡᱚᱢᱟ᱾ ᱢᱚᱡᱟ ᱜᱮᱭᱟ? ᱦᱮᱸ? ᱴᱷᱤᱠ ᱞᱟᱜ ᱨᱟᱦᱟ ᱦᱟᱭ᱾ ᱡᱟᱹᱯᱤᱫᱮᱜᱼᱟᱭ ᱛᱟᱭ ᱱᱤᱛᱚᱜ᱾ ᱟᱨ ᱵᱟᱹᱵᱩ ᱡᱚᱢ ᱪᱷᱩᱴᱟᱹᱣᱮᱱᱟ᱾ ᱟᱨ ᱩᱥᱠᱮ ᱵᱟᱫ ᱟᱞᱮ ᱦᱚᱸ ᱡᱚᱢᱟᱞᱮ᱾ ᱵᱟᱹᱵᱩ ᱵᱟᱝ ᱜᱮᱫ ᱫᱟᱲᱮᱭᱟᱜ ᱠᱟᱱᱟᱭ᱾ ᱡᱟᱝ ᱠᱚ ᱯᱩᱨᱟᱹ ᱥᱟᱞᱟ ᱠᱟᱛᱮ ᱜᱮ ᱡᱚᱢᱟ᱾